ᱟᱨ ᱟᱢ ᱡᱩᱫᱤ ᱱᱚᱣᱟ ᱢᱤᱫᱴᱟᱝ ᱡᱟᱶᱟᱭ ᱟᱠᱟᱱ ᱠᱩᱲᱤ ᱜᱤᱫᱽᱨᱟᱹ, ᱟᱹᱭᱴᱷᱟᱹ ᱟᱠᱟᱱ ᱠᱩᱲᱤ ᱜᱤᱫᱽᱨᱟᱹᱢ ᱞᱮᱵᱮᱫ ᱦᱚᱪᱚᱭᱮᱭᱟ, ᱱᱚᱣᱟ ᱯᱟᱯ ᱨᱮ ᱥᱚᱦᱟᱜ ᱛᱟᱵᱚᱱᱟ᱾ ᱛᱟᱦᱞᱮ ᱡᱟᱦᱟᱸᱭ ᱠᱩᱲᱤ ᱜᱤᱫᱽᱨᱟᱹ ᱟᱠᱚ ᱟᱡ ᱛᱮᱠᱚ ᱥᱮᱱᱚᱜ ᱠᱟᱱᱟ, ᱱᱩᱠᱩ ᱱᱚᱣᱟ ᱠᱟᱛᱷᱟ ᱵᱩᱡᱷᱟᱹᱣ ᱠᱚ ᱦᱩᱭᱩᱜᱼᱟ ᱡᱮ ᱟᱢ ᱛᱮ ᱟᱞᱚᱢ ᱜᱚᱝᱚᱜᱼᱟ ᱵᱤᱴᱤ, ᱵᱟᱹᱵᱩ ᱟᱢ ᱛᱮ ᱵᱟᱹᱦᱩ ᱟᱞᱚᱢ ᱟᱹᱜᱩᱭᱟ, ᱥᱟᱫᱚᱢ ᱫᱟᱹᱲᱩᱣᱟᱹ ᱥᱚᱢᱟᱡᱽ ᱛᱟᱞᱟᱨᱮ ᱟᱵᱮᱱ ᱵᱟᱵᱮᱱ ᱧᱟᱢ ᱠᱚᱣᱟ᱾ ᱟᱵᱮᱱᱟᱜ ᱫᱚ ᱵᱟᱦᱟ ᱥᱟᱦᱟ ᱦᱩᱭᱩᱜᱼᱟ, ᱵᱟᱯᱞᱟ ᱫᱚ ᱟᱫᱚ ᱵᱟᱝᱟ, ᱫᱩᱣᱟᱹᱨ ᱥᱤᱸᱫᱩᱨ ᱵᱟᱯᱞᱟ ᱫᱚ ᱵᱟᱝ ᱦᱩᱭᱩᱜᱼᱟ᱾ ᱫᱷᱟᱹᱨᱛᱤ ᱨᱮᱱᱟᱜ ᱦᱚᱭ ᱦᱤᱸᱥᱤᱫ ᱨᱮᱭᱟᱜ ᱠᱟᱛᱷᱟᱭ ᱢᱮᱱᱟ᱾ ᱥᱟᱹᱨᱤ ᱫᱷᱚᱨᱚᱢ ᱫᱚ ᱫᱷᱟᱹᱨᱛᱤ ᱨᱮᱭᱟᱜ ᱫᱟᱜ ᱫᱟᱨᱦᱟ ᱨᱮᱭᱟᱜ ᱠᱟᱛᱷᱟᱭ ᱢᱮᱱᱟ᱾ ᱥᱟᱹᱨᱤ ᱫᱷᱚᱨᱚᱢ ᱫᱚ ᱫᱷᱟᱹᱨᱛᱤ ᱨᱮᱱᱟᱜ ᱚᱛ ᱦᱟᱥᱟ ᱨᱮᱭᱟᱜ ᱠᱟᱛᱷᱟᱭ ᱢᱮᱱᱟ᱾ ᱟᱨ ᱱᱚᱣᱟ ᱠᱚ ᱵᱟᱝ ᱛᱟᱦᱮᱱ ᱠᱷᱟᱱ ᱢᱟᱱᱣᱟ ᱵᱟᱠᱚ ᱵᱟᱧᱪᱟᱣ ᱫᱟᱲᱮᱭᱟᱜᱼᱟ᱾ ᱮᱠᱷᱮᱱ ᱥᱟᱱᱛᱟᱲ ᱞᱟᱹᱜᱤᱫ ᱫᱚ ᱵᱟᱝ, ᱡᱩᱫᱤ ᱜᱚᱴᱟ ᱫᱷᱟᱹᱨᱛᱤ ᱨᱮᱱ ᱦᱚᱲ ᱥᱟᱹᱨᱤ ᱫᱷᱚᱨᱚᱢ ᱠᱚ ᱟᱯᱱᱟᱨᱟ, ᱫᱷᱚᱨᱚᱢ ᱧᱩᱛᱩᱢ ᱛᱮ ᱡᱟᱦᱟᱸ ᱠᱟᱹᱭᱡᱟᱹ ᱠᱷᱟᱹᱯᱟᱹᱨᱤ ᱵᱟᱝ ᱦᱩᱭᱩᱜ ᱠᱟᱱᱟ, ᱱᱚᱣᱟ ᱫᱚ ᱵᱟᱝ᱾ ᱫᱷᱚᱨᱚᱢ ᱧᱩᱛᱩᱢ ᱨᱮ ᱡᱟᱦᱟᱸ ᱴᱷᱮᱞᱟᱴᱷᱮᱞᱤ, ᱨᱚᱲ ᱨᱚᱯᱚᱲ, ᱡᱷᱚᱜᱽᱲᱟ ᱡᱷᱟᱹᱴᱤ ᱦᱩᱭᱩᱜ ᱠᱟᱱᱟ, ᱱᱚᱣᱟ ᱫᱚ ᱟᱫᱚ ᱫᱷᱟᱹᱨᱛᱤ ᱨᱮ ᱟᱫᱚ ᱵᱟᱝ ᱦᱩᱭᱩᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱱᱤᱛᱚᱜ ᱫᱚ ᱟᱜᱽᱨᱟᱥᱚᱱ ᱪᱟᱹᱞᱩᱜ ᱠᱟᱱᱟ᱾ ᱢᱤᱫᱴᱟᱝ ᱫᱷᱚᱨᱢᱚ ᱟᱨ ᱢᱤᱫᱴᱟᱝ ᱫᱷᱚᱨᱢᱚ ᱪᱮᱛᱟᱱ ᱟᱜᱽᱨᱟᱥᱤ ᱢᱚᱱᱳᱵᱷᱟᱵ ᱟᱛᱮ ᱱᱚᱣᱟ ᱫᱤᱥᱚᱢ ᱛᱟᱞᱟᱨᱮ ᱟᱭᱟᱜ ᱡᱟᱦᱟᱸ ᱵᱮᱣᱦᱟᱨ, ᱨᱚᱲ, ᱞᱟᱸᱫᱟ, ᱠᱟᱹᱢᱤ ᱠᱟᱹᱥᱱᱤ, ᱱᱚᱝᱠᱟᱱᱟᱜ ᱪᱤᱛᱟᱹᱨ ᱧᱮᱞᱚᱜ ᱠᱟᱱᱟ, ᱡᱟᱦᱟᱸ ᱫᱚ ᱫᱟᱨᱟᱭ ᱠᱟᱱ ᱫᱤᱱ ᱨᱮ ᱢᱟᱱᱣᱟ ᱥᱚᱢᱟᱡᱽ ᱫᱷᱚᱝᱥᱚᱜᱼᱟ᱾ ᱚᱱᱟ ᱦᱚᱛᱮᱡ ᱛᱮ ᱥᱟᱹᱨᱤ ᱫᱷᱚᱨᱚᱢ ᱪᱮᱫᱟᱜ ᱞᱟᱹᱠᱛᱤ, ᱱᱚᱣᱟ ᱱᱚᱣᱟ ᱵᱟᱯᱞᱟ ᱨᱮ ᱱᱩᱭᱟᱜ ᱥᱟᱞᱟ ᱫᱟᱹᱲᱦᱤ ᱵᱟᱝ ᱛᱟᱦᱮᱱᱟ, ᱱᱩᱭᱟᱜ ᱵᱟᱨᱮ ᱤᱛᱟᱹᱫ ᱵᱟᱝ ᱛᱟᱦᱮᱱᱟ, ᱥᱟᱫᱚᱢ ᱫᱟᱹᱲᱩᱣᱟᱹ ᱱᱩᱠᱤᱱ ᱵᱟᱹᱠᱤᱱ ᱧᱟᱢ ᱠᱚᱣᱟ᱾ ᱛᱟᱦᱞᱮ ᱱᱩᱠᱤᱱᱟᱜ ᱪᱮᱫ ᱦᱩᱭᱩᱜᱼᱟ? ᱱᱩᱠᱤᱱᱟᱜ ᱵᱟᱦᱟ ᱥᱟᱦᱟ ᱦᱩᱭᱩᱜᱼᱟ᱾ ᱥᱟᱹᱜᱩᱱ ᱵᱟᱯᱞᱟ, ᱫᱟᱹᱲᱩᱣᱟᱹ ᱵᱟᱯᱞᱟ ᱫᱚ ᱵᱟᱝ ᱦᱩᱭᱩᱜᱼᱟ, ᱫᱟᱜ ᱵᱟᱯᱞᱟ ᱵᱟᱝ ᱦᱩᱭᱩᱜᱼᱟ᱾ ᱠᱟᱨᱚᱱ ᱡᱟᱦᱟᱸᱭ ᱡᱟᱦᱮᱨ ᱮᱨᱟ ᱡᱟᱦᱟᱸ ᱫᱟᱹᱲᱩᱣᱟᱹ ᱠᱟᱱ ᱫᱚ, ᱱᱚᱣᱟ ᱫᱚ ᱡᱟᱦᱮᱨ ᱮᱨᱟᱜ ᱠᱟᱱᱟ᱾ ᱱᱩᱭ ᱜᱮ ᱵᱟᱭ ᱞᱮᱵᱮᱫᱟ, ᱫᱤᱯᱤᱞᱟᱭ᱾ ᱟᱨ ᱟᱢ ᱡᱩᱫᱤ ᱱᱚᱣᱟ ᱢᱤᱫᱴᱟᱝ ᱡᱟᱶᱟᱭ ᱟᱠᱟᱱ ᱠᱩᱲᱤ ᱜᱤᱫᱽᱨᱟᱹ, ᱟᱹᱭᱴᱷᱟᱹ ᱟᱠᱟᱱ ᱠᱩᱲᱤ ᱜᱤᱫᱽᱨᱟᱹᱢ ᱞᱮᱵᱮᱫ ᱦᱚᱪᱚᱭᱮᱭᱟ, ᱱᱚᱣᱟ ᱯᱟᱯ ᱨᱮ ᱥᱚᱦᱟᱜ ᱛᱟᱵᱚᱱᱟ᱾ ᱛᱟᱦᱞᱮ ᱡᱟᱦᱟᱸᱭ ᱠᱩᱲᱤ ᱜᱤᱫᱽᱨᱟᱹ ᱟᱠᱚ ᱟᱡ ᱛᱮᱠᱚ ᱥᱮᱱᱚᱜ ᱠᱟᱱᱟ, ᱱᱩᱠᱩ ᱱᱚᱣᱟ ᱠᱟᱛᱷᱟ ᱵᱩᱡᱷᱟᱹᱣ ᱠᱚ ᱦᱩᱭᱩᱜᱼᱟ ᱡᱮ ᱟᱢ ᱛᱮ ᱟᱞᱚᱢ ᱜᱚᱝᱚᱜᱼᱟ ᱵᱤᱴᱤ, ᱥᱮ ᱵᱟᱹᱵᱩ ᱟᱢ ᱛᱮ ᱵᱟᱹᱦᱩ ᱟᱞᱚᱢ ᱟᱹᱜᱩᱭᱟ, ᱥᱟᱫᱚᱢ ᱫᱟᱹᱲᱩᱣᱟᱹ ᱥᱚᱢᱟᱡᱽ ᱛᱟᱞᱟᱨᱮ ᱟᱵᱮᱱ ᱵᱟᱵᱮᱱ ᱧᱟᱢ ᱠᱚᱣᱟ᱾ ᱟᱵᱮᱱᱟᱜ ᱫᱚ ᱵᱟᱦᱟ ᱥᱟᱦᱟ ᱦᱩᱭᱩᱜᱼᱟ, ᱵᱟᱯᱞᱟ ᱫᱚ ᱟᱫᱚ ᱵᱟᱝᱟ, ᱫᱩᱣᱟᱹᱨ ᱥᱤᱸᱫᱩᱨ ᱵᱟᱯᱞᱟ ᱫᱚ ᱵᱟᱝ ᱦᱩᱭᱩᱜᱼᱟ᱾ ᱱᱚᱝᱠᱟᱱᱟᱜ ᱟᱵᱚᱣᱟᱜ ᱛᱤᱱᱟᱹᱜ ᱠᱟᱛᱷᱟ ᱢᱮᱱᱟᱜᱼᱟ, ᱛᱤᱱᱟᱹᱜ ᱠᱟᱛᱷᱟ ᱨᱮᱱᱟᱜ ᱵᱮᱵᱚᱥᱛᱷᱟ ᱢᱮᱱᱟᱜᱼᱟ᱾ ᱟᱵᱚ ᱡᱩᱫᱤ ᱦᱚᱲ ᱟᱵᱚᱣᱟᱜ ᱱᱚᱣᱟ ᱠᱟᱛᱷᱟ ᱵᱟᱵᱚᱱ ᱜᱟᱞᱚᱪᱟ, ᱡᱚᱢᱥᱤᱢ ᱵᱤᱱᱛᱤ ᱨᱮ ᱡᱟᱦᱟᱸ ᱵᱟᱯᱞᱟ ᱦᱩᱭᱮᱱ ᱫᱚ, ᱰᱤᱸᱜᱤ ᱰᱟᱺᱜᱩᱣᱟᱹ ᱦᱩᱭᱱᱟ᱾ ᱢᱚᱬᱮ ᱠᱚᱣᱟᱜ ᱛᱩᱨᱩᱭ ᱠᱚᱣᱟᱜ ᱛᱟᱞᱟᱛᱮ ᱦᱩᱭᱱᱟ᱾ ᱢᱚᱬᱮ ᱠᱚ ᱛᱩᱨᱩᱭ ᱠᱚ ᱪᱤᱠᱟᱹ ᱛᱮᱠᱚ ᱦᱩᱭᱱᱟ? ᱡᱮ ᱡᱟᱦᱮᱨ ᱮᱨᱟ, ᱢᱟᱨᱟᱝ ᱵᱩᱨᱩᱣᱟᱜ ᱥᱮ ᱞᱤᱴᱟᱹᱣᱟᱜ ᱠᱟᱛᱷᱟ ᱞᱮᱠᱟᱛᱮ ᱥᱮ ᱴᱷᱟᱹᱠᱩᱨᱟᱜ ᱚᱨᱥᱚᱝ ᱞᱮᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱠᱟᱹᱭᱡᱟᱹ ᱠᱟᱛᱮ ᱜᱤᱫᱽᱨᱟᱹ ᱠᱤᱱ ᱦᱟᱹᱴᱤᱧ ᱠᱮᱫ ᱠᱚᱣᱟ᱾ ᱠᱚᱲᱟᱭ ᱦᱟᱛᱟᱣ ᱠᱮᱫ ᱠᱚᱣᱟ ᱢᱚᱬᱮ ᱠᱩᱲᱤ ᱟᱨ ᱠᱩᱲᱤ ᱦᱟᱛᱟᱣ ᱠᱮᱫ ᱠᱚᱣᱟ ᱛᱩᱨᱩᱭ ᱠᱩᱲᱤ᱾ ᱟᱵᱚ ᱥᱟᱛ ᱠᱚᱲᱟ ᱥᱟᱛ ᱠᱩᱲᱤ ᱫᱚ ᱡᱟᱫᱚᱵ ᱯᱟᱹᱴᱠᱤᱨᱟᱜ ᱠᱟᱛᱷᱟ ᱨᱮᱵᱚᱱ ᱵᱟᱲᱟᱭᱟ, ᱥᱟᱛ ᱠᱚᱲᱟ ᱥᱟᱛ ᱠᱩᱲᱤ ᱠᱚ ᱛᱟᱦᱮᱸ ᱞᱮᱱᱠᱷᱟᱱ ᱥᱟᱛ ᱠᱚᱲᱟ ᱥᱟᱛ ᱠᱩᱲᱤᱭᱟᱜ ᱠᱷᱚᱸᱰ ᱛᱟᱦᱮᱸ ᱠᱚᱜ ᱛᱟᱵᱚᱱᱟ, ᱢᱚᱬᱮ ᱠᱚ ᱛᱩᱨᱩᱭ ᱠᱚᱣᱟᱜ ᱠᱷᱚᱸᱰ ᱵᱟᱝ ᱛᱟᱦᱮᱸ ᱠᱚᱜᱼᱟ᱾ ᱟᱵᱚ ᱫᱚ ᱢᱚᱬᱮ ᱠᱚᱲᱟ ᱛᱩᱨᱩᱭ ᱠᱩᱲᱤ ᱠᱚ ᱦᱩᱭ ᱞᱮᱱ ᱠᱷᱟᱱ ᱢᱤᱫᱴᱟᱝ ᱠᱩᱲᱤ ᱵᱟᱹᱨᱜᱤᱞᱮ ᱛᱟᱦᱮᱸ ᱠᱟᱱ ᱠᱷᱟᱹᱛᱤᱨ ᱛᱮ ᱢᱩᱨᱢᱩ ᱦᱚᱲ ᱨᱮᱱ ᱡᱟᱦᱟᱸᱭ ᱢᱩᱨᱩᱢ ᱮᱸᱜᱟᱛᱮ ᱢᱤᱫᱴᱟᱝ ᱦᱮᱡ ᱞᱮᱱ ᱫᱚ ᱢᱚᱧᱪᱚᱯᱩᱨᱤ ᱨᱮ, ᱢᱩᱨᱢᱩ ᱦᱚᱲᱮ ᱩᱭᱩᱜ ᱞᱮᱱ ᱫᱚ, ᱡᱟᱦᱟᱸᱭ ᱫᱚ ᱢᱩᱨᱢᱩ ᱴᱷᱟᱹᱠᱩᱨ ᱵᱚᱱ ᱢᱮᱛᱟᱭᱟ, ᱩᱱᱤ ᱥᱚᱸᱜᱮ ᱵᱟᱯᱞᱟ ᱦᱩᱭ ᱞᱮᱱᱟ᱾ ᱛᱟᱦᱞᱮ ᱥᱟᱛ ᱠᱚᱲᱟ ᱥᱟᱛ ᱠᱩᱲᱤ ᱠᱚ ᱦᱩᱭ ᱞᱮᱱ ᱠᱷᱟᱱ, ᱛᱟᱦᱞᱮ ᱢᱩᱨᱢᱩ ᱦᱚᱲᱟᱜ ᱫᱚ ᱚᱠᱚᱭ ᱥᱚᱸᱜᱮ ᱵᱟᱯᱞᱟ ᱦᱩᱭᱩᱜᱼᱟ? ᱡᱟᱦᱟᱸᱭ ᱛᱟᱞᱟᱛᱮ ᱱᱚᱣᱟ ᱟᱵᱚ ᱢᱩᱨᱢᱩ ᱴᱷᱟᱹᱠᱩᱨ ᱢᱚᱧᱪᱚᱯᱩᱨᱤ ᱨᱮ ᱟᱵᱚᱣᱟᱜ ᱧᱩᱛᱩᱢ ᱠᱚ ᱫᱚᱦᱚ ᱟᱠᱟᱫᱟ, ᱡᱟᱦᱟᱸᱭ ᱢᱩᱨᱢᱩ ᱴᱷᱟᱹᱠᱩᱨ ᱠᱚᱣᱟᱜ ᱠᱟᱛᱷᱟ ᱞᱮᱠᱟᱛᱮ ᱵᱷᱟᱸᱰᱟᱱ ᱵᱤᱱᱛᱤ ᱟᱹᱛᱤᱧ ᱟᱠᱟᱱᱟ, ᱡᱟᱦᱟᱸᱭ ᱢᱩᱨᱢᱩ ᱦᱚᱲᱟᱜ ᱯᱳᱭᱞᱳ ᱜᱚᱡ ᱜᱩᱨ ᱦᱚᱲ ᱛᱮ ᱤᱸᱫᱟᱹᱱ ᱥᱤᱝ ᱢᱟᱫᱟᱱ ᱥᱤᱝ ᱛᱟᱹᱠᱤᱱ ᱱᱩᱭ ᱛᱤᱸᱜᱤ ᱥᱮ ᱵᱩᱸᱫᱤ ᱥᱮᱸᱜᱮᱞ ᱞᱮᱫᱮᱭᱟ ᱠᱤᱱ, ᱢᱚᱬᱮ ᱠᱚ ᱛᱩᱨᱩᱭ ᱠᱚ ᱨᱩᱯ ᱨᱮᱫᱚ ᱥᱮᱨᱢᱟᱯᱩᱨᱤ ᱠᱷᱚᱱ ᱫᱮᱵᱟᱞᱳᱠ ᱟᱬᱜᱚ ᱞᱮᱱᱟ᱾ ᱠᱩᱞᱦᱤ ᱢᱩᱪᱟᱹᱫ ᱠᱷᱚᱱ ᱱᱩᱠᱩ ᱠᱚ ᱜᱚᱜ ᱤᱫᱤ ᱞᱮᱫᱮᱭᱟ᱾ ᱡᱟᱦᱟᱸᱭ ᱫᱚ ᱢᱤᱫᱴᱟᱝ ᱵᱩᱥᱟᱹᱜ ᱥᱤᱢ ᱠᱚ ᱥᱟᱵ ᱤᱫᱤ ᱞᱮᱫᱮᱭᱟ, ᱫᱚᱠᱠᱷᱤᱱ ᱥᱮᱱ ᱵᱚᱦᱚᱜ ᱠᱟᱛᱮ ᱵᱩᱸᱫᱤ ᱥᱮᱸᱜᱮᱞ ᱞᱮᱫᱮᱭᱟ ᱠᱚ᱾ ᱡᱟᱦᱟᱸ ᱢᱟᱫ ᱠᱷᱚᱱᱟᱜ ᱡᱟᱝ ᱵᱟᱦᱟ ᱵᱟᱠᱚ ᱦᱟᱞᱟᱝ ᱞᱮᱫ ᱛᱮ ᱢᱟᱫ ᱫᱟᱨᱮ ᱞᱮᱱᱟ, ᱡᱟᱦᱟᱸ ᱢᱟᱫ ᱫᱟᱨᱮ ᱮᱱᱦᱤᱞᱳᱜ ᱨᱟᱫᱷᱚᱱ ᱠᱮᱫᱟ, "ᱮ ᱵᱟᱹᱵᱩ ᱤᱸᱫᱟᱹᱱ ᱥᱤᱧ, ᱮ ᱵᱟᱹᱵᱩ ᱢᱟᱸᱫᱟᱱ ᱥᱤᱧ, ᱤᱧ ᱫᱚ ᱵᱟᱹᱵᱩ ᱮᱸᱜᱟᱧ ᱵᱟᱹᱱᱩᱜᱮ, ᱤᱧ ᱫᱚ ᱵᱟᱹᱵᱩ ᱟᱯᱚᱧ ᱵᱟᱹᱱᱩᱜᱮ, ᱤᱧ ᱫᱚ ᱵᱟᱹᱵᱩ ᱡᱚᱱᱚᱢᱮ ᱴᱩᱣᱟᱹᱨ, ᱛᱮᱞᱠᱩᱯᱤ ᱜᱟᱹᱭᱟᱹ ᱜᱷᱟᱴ ᱠᱷᱚᱱ ᱤᱧ ᱫᱚ ᱵᱟᱹᱵᱩ ᱥᱤᱫᱷᱚ ᱟᱹᱜᱩᱧ ᱵᱮᱱ᱾" ᱛᱟᱦᱞᱮ ᱤᱸᱫᱟᱹᱱ ᱥᱤᱧ ᱢᱟᱸᱫᱟᱱ ᱥᱤᱧ ᱠᱤᱱ ᱞᱟᱹᱭ ᱠᱮᱫᱟ, "ᱮ ᱜᱚ, ᱟᱹᱞᱤᱧ ᱫᱚ ᱥᱟᱦᱟᱨ ᱵᱮᱲᱟ ᱥᱮᱫ ᱜᱟᱹᱭ ᱜᱩᱯᱤ ᱵᱟᱹᱞᱤᱧ ᱪᱟᱞᱟᱜᱼᱟ᱾ ᱚᱱᱟ ᱢᱟᱫ ᱫᱟᱨᱮ ᱱᱚᱝᱠᱟᱭ ᱨᱟᱦᱟᱣᱮᱫᱟ, ᱡᱟᱦᱟᱸ ᱨᱮ ᱵᱟᱵᱟ ᱞᱤᱧ ᱫᱚᱦᱚ ᱟᱠᱟᱫᱮ ᱫᱚ ᱫᱟᱦᱚᱱ ᱟᱠᱟᱱ ᱫᱚ, ᱚᱸᱰᱮ ᱢᱤᱫᱴᱟᱝ ᱢᱟᱫ ᱫᱟᱨᱮ ᱠᱟᱛᱮ ᱡᱷᱟᱲ ᱟᱠᱟᱱᱟ᱾" ᱞᱤᱴᱟᱹ ᱥᱮᱨᱢᱟᱯᱩᱨᱤ ᱠᱷᱚᱱ ᱟᱬᱜᱚ ᱠᱟᱛᱮ ᱢᱮᱛᱟᱫ ᱠᱚᱣᱟᱭ, "ᱟᱞᱚᱯᱮ ᱵᱚᱛᱚᱨᱚᱜᱼᱟ, ᱱᱚᱣᱟ ᱫᱚ ᱱᱩᱭᱟᱜ ᱡᱟᱦᱟᱸ ᱡᱟᱝ ᱵᱟᱦᱟ ᱵᱟᱝ ᱦᱟᱞᱟᱝ ᱟᱠᱟᱱ ᱛᱮ ᱢᱟᱫ ᱫᱟᱨᱮ ᱠᱟᱱᱟ᱾ ᱩᱱᱤ ᱢᱟᱫ ᱨᱩᱯᱤ ᱨᱚᱫᱷᱚᱱ ᱮᱫᱟᱭ, ᱱᱚᱣᱟ ᱛᱮᱞᱠᱩᱯᱤ ᱜᱟᱹᱭᱟᱹ ᱜᱷᱟᱴ ᱵᱟᱹᱨᱱᱤ ᱜᱷᱟᱴ ᱨᱮ ᱱᱚᱣᱟ ᱵᱚᱦᱮᱞ ᱦᱩᱭᱩᱜᱼᱟ᱾" ᱚᱱᱟ ᱢᱟᱫ ᱮᱱᱦᱤᱞᱳᱜ ᱵᱚᱦᱮᱞ ᱞᱮᱫ ᱠᱷᱟᱹᱛᱤᱨ ᱛᱮ ᱟᱵᱚ ᱢᱤᱫᱴᱟᱝ ᱦᱚᱲᱮ ᱜᱚᱡ ᱞᱮᱱᱠᱷᱟᱱ ᱟᱵᱚᱣᱟᱜ ᱢᱟᱫ ᱢᱚᱲᱟ ᱪᱷᱤᱭᱟᱹ ᱢᱟᱫ ᱵᱟᱝ ᱢᱟᱜ ᱞᱮᱠᱷᱟᱱ ᱢᱚᱲᱟ ᱵᱟᱭ ᱩᱰᱩᱠᱚᱜᱼᱟ᱾ ᱡᱟᱦᱟᱸ ᱛᱤᱱᱟᱹᱜ ᱫᱤᱠᱩᱣᱟᱜ ᱚᱱᱟ ᱪᱚᱱᱫᱚᱱ ᱠᱟᱴ, ᱥᱟᱞ ᱠᱟᱴ ᱥᱮ ᱡᱟᱦᱟᱸ ᱜᱮ ᱛᱟᱦᱮᱱ, ᱢᱚᱲᱟ ᱪᱷᱤᱭᱟᱹ ᱢᱟᱫ ᱞᱟᱜᱟᱜᱼᱟ᱾ ᱱᱚᱣᱟ ᱢᱚᱲᱟᱥᱤᱭᱟᱹ ᱢᱟᱫ ᱡᱟᱦᱟᱸ ᱥᱮᱱᱚᱜ ᱠᱟᱱ ᱫᱚ, ᱚᱱᱟ ᱢᱚᱲᱟ ᱢᱟᱫ ᱛᱮᱜᱮ ᱫᱟᱦᱚᱱᱮ ᱦᱩᱭᱩᱜᱼᱟ᱾ ᱟᱵᱚᱣᱟᱜ ᱫᱚ ᱛᱚᱯᱟ ᱨᱮᱱᱟᱜ ᱥᱤᱨᱡᱚᱱ ᱵᱟᱹᱱᱩᱜ ᱛᱟᱵᱚᱱᱟ᱾ ᱟᱵᱚ ᱫᱚ ᱠᱚᱵᱚᱨ ᱨᱮᱱᱟᱜ ᱟᱹᱭᱫᱟᱹᱨ ᱤᱭᱟᱹ ᱵᱟᱹᱱᱩᱜ ᱛᱟᱵᱚᱱᱟ᱾ ᱠᱚᱵᱚᱨ ᱨᱮᱦᱚᱸ ᱵᱚᱱ ᱢᱚᱪᱟ ᱫᱚ ᱥᱮᱸᱜᱮᱞᱟᱜ ᱜᱮ ᱦᱩᱭᱩᱜᱼᱟ᱾ ᱡᱩᱫᱤ ᱢᱤᱫᱴᱟᱝ ᱜᱚᱡ ᱦᱚᱲ ᱢᱟ ᱵᱟᱵᱚᱱ ᱥᱮᱸᱜᱮᱞ ᱟᱫᱟ, ᱛᱟᱦᱞᱮ ᱡᱟᱝ ᱵᱟᱦᱟ ᱚᱠᱟᱨᱮ ᱵᱚᱱ ᱧᱟᱢᱟ? ᱡᱟᱝ ᱵᱟᱦᱟ ᱢᱟ ᱥᱮᱸᱜᱮᱞ ᱪᱮᱛᱟᱱ ᱠᱷᱚᱱ ᱥᱟᱲᱚᱜ᱾ ᱡᱮ ᱱᱩᱭ ᱟᱢ ᱥᱮᱨᱮᱧ ᱨᱮ ᱟᱵᱚ ᱵᱟᱯᱞᱟ ᱨᱮᱠᱚ ᱥᱮᱨᱮᱧᱟ, "ᱮ ᱟᱭᱳ ᱛᱚᱣᱟ ᱫᱟᱨᱮ, ᱢᱟᱭᱟᱢ ᱪᱮᱛᱟᱱ ᱠᱷᱚᱱᱮᱢ ᱦᱟᱞᱟᱝ ᱞᱤᱫᱤᱧ, ᱢᱟᱭᱟᱢ ᱪᱮᱛᱟᱱ ᱠᱷᱚᱱᱮᱢ ᱦᱟᱞᱟᱝ ᱞᱤᱫᱤᱧ, ᱟᱰᱷᱟᱨᱚ ᱵᱩᱰᱷᱟᱹ ᱨᱮ, ᱜᱩᱡᱩᱜ ᱨᱮ, ᱜᱩᱨᱩᱜ ᱨᱮ, ᱥᱮᱸᱜᱮᱞ ᱪᱮᱛᱟᱱ ᱠᱷᱚᱱᱤᱧ ᱦᱟᱞᱟᱝ ᱢᱮᱭᱟ᱾" ᱢᱤᱫᱴᱟᱝ ᱜᱤᱫᱽᱨᱟᱹ ᱟᱡ ᱭᱩᱭ ᱢᱮᱛᱟᱭ ᱠᱟᱱᱟ, "ᱟᱢ ᱫᱚ ᱢᱟᱭᱟᱝ ᱠᱷᱚᱱᱮᱢ ᱦᱟᱞᱟᱝ ᱞᱤᱫᱤᱧᱟ, ᱤᱧ ᱫᱚ ᱥᱮᱸᱜᱮᱞ ᱪᱮᱛᱟᱱᱤᱧ ᱦᱟᱞᱟᱝ ᱢᱮᱭᱟ᱾" ᱛᱤᱱᱟᱹᱜ ᱱᱚᱣᱟ ᱥᱮᱨᱮᱧ ᱨᱮᱱᱟᱜ ᱠᱟᱛᱷᱟ ᱢᱮᱱᱟᱜ ᱛᱟᱵᱚᱱᱟ ᱡᱚᱢᱥᱤᱢ ᱵᱤᱱᱛᱤ ᱨᱮ᱾ ᱛᱟᱦᱞᱮ ᱥᱮᱸᱜᱮᱞ ᱪᱮᱛᱟᱱ ᱪᱷᱟᱲᱟ ᱡᱟᱝ ᱵᱟᱦᱟ ᱚᱠᱟᱨᱮᱢ ᱧᱟᱢᱟ? ᱛᱟᱦᱞᱮ ᱚᱱᱟ ᱞᱮᱠᱟᱨᱮ ᱟᱵᱚᱣᱟᱜ ᱱᱚᱣᱟ ᱠᱟᱹᱢᱤ ᱦᱚᱨᱟ ᱨᱮ ᱥᱤᱨᱡᱚᱱ ᱢᱮᱱᱟᱜᱼᱟ᱾ ᱢᱟᱹᱱᱢᱤᱭᱟᱜ ᱦᱚᱲᱢᱚ ᱜᱮ ᱢᱤᱫᱴᱟᱝ ᱞᱩᱜᱩ ᱵᱩᱨᱩ ᱠᱟᱱᱟ, ᱱᱚᱰᱮ ᱜᱷᱟᱱᱴᱟ ᱵᱟᱲᱮ ᱠᱟᱱᱟ᱾ ᱱᱚᱣᱟ ᱡᱚᱢᱥᱤᱢ ᱵᱤᱱᱛᱤ ᱨᱮᱭᱟᱜ ᱠᱟᱛᱷᱟ ᱨᱮᱜᱮ ᱵᱚᱱ ᱧᱟᱢᱟ᱾ ᱛᱚᱵᱮ ᱱᱚᱣᱟ ᱨᱮᱱᱟᱜ ᱡᱟᱦᱟᱸ ᱥᱮᱨᱮᱧ ᱢᱮᱱᱟᱜ ᱛᱟᱵᱚᱱ ᱫᱚ, ᱱᱚᱣᱟ ᱞᱩᱜᱩ ᱵᱩᱨᱩ ᱜᱷᱟᱱᱴᱟ ᱵᱟᱲᱮ ᱨᱮᱱᱟᱜ ᱥᱮᱨᱮᱧ, ᱱᱚᱣᱟ ᱫᱚ ᱯᱟᱨᱛᱷᱤᱵ ᱡᱚᱜᱚᱛ ᱨᱮᱫᱚ ᱵᱟᱢ ᱧᱟᱢᱟ᱾ ᱱᱚᱣᱟ ᱫᱚ ᱤᱥᱟᱹᱱ ᱠᱚᱬ ᱨᱮ ᱞᱩᱜᱩ ᱵᱩᱨᱩ ᱜᱷᱟᱱᱴᱟ ᱵᱟᱲᱮ ᱛᱟᱦᱮᱸ ᱠᱟᱱᱟ, ᱴᱷᱟᱹᱠᱩᱨᱮ ᱥᱤᱨᱡᱚᱱ ᱞᱮᱫᱟ᱾ ᱱᱚᱣᱟ ᱫᱚ ᱢᱤᱛᱷᱳᱞᱚᱡᱤ ᱠᱟᱱᱟ, ᱱᱚᱣᱟ ᱫᱚ ᱥᱤᱥᱤᱨᱡᱚᱱ ᱨᱟᱹᱲ ᱠᱟᱱᱟ, ᱵᱟᱥᱛᱚᱵ ᱨᱮᱫᱚ ᱵᱟᱢ ᱧᱟᱢᱟ᱾ ᱵᱤᱥᱥᱚ ᱡᱚᱠᱷᱚᱱ ᱥᱤᱥᱤᱨᱡᱚᱱ ᱨᱮᱱᱟᱜ ᱫᱷᱟᱹᱨᱛᱤ ᱡᱟᱠᱟᱛ ᱥᱮ ᱱᱚᱣᱟ ᱵᱨᱚᱦᱢᱟᱱᱰᱚ ᱥᱤᱨᱡᱚᱱ ᱨᱮᱱᱟᱜ ᱠᱟᱛᱷᱟ ᱡᱚᱢᱥᱤᱢ ᱵᱤᱱᱛᱤ ᱨᱮ ᱛᱤᱸᱜᱩ ᱠᱟᱛᱮ ᱥᱤᱨᱡᱚᱱᱚᱜ ᱠᱟᱱ ᱫᱚ, ᱚᱸᱰᱮ ᱢᱤᱫᱴᱟᱝ ᱵᱩᱨᱩ ᱫᱚ, ᱱᱚᱣᱟ ᱫᱚ ᱞᱩᱜᱩ ᱵᱩᱨᱩ ᱥᱮ ᱦᱟᱱᱟ ᱱᱚᱣᱟ ᱢᱮᱱ ᱠᱟᱛᱮ ᱟᱵᱚ ᱫᱚ ᱱᱚᱣᱟ ᱫᱚ ᱵᱟᱝ ᱦᱩᱭ ᱫᱟᱲᱮᱭᱟᱜᱼᱟ᱾ ᱱᱚᱣᱟ ᱫᱚ ᱚᱠᱟᱨᱮ ᱢᱮᱱᱟᱜᱼᱟ? ᱥᱮᱨᱢᱟᱯᱩᱨᱤ ᱚᱠᱟᱨᱮ ᱢᱮᱱᱟᱜᱼᱟ? ᱡᱤᱣᱤ ᱛᱟᱞᱟᱨᱮ ᱢᱮᱱᱟᱜᱼᱟ᱾ ᱢᱚᱧᱪᱚᱯᱩᱨᱤ ᱚᱠᱟᱨᱮ ᱢᱮᱱᱟᱜᱼᱟ? ᱟᱵᱚ ᱦᱚᱲᱢᱚ ᱛᱟᱞᱟᱨᱮ ᱢᱮᱱᱟᱜᱼᱟ᱾ ᱟᱵᱚ ᱡᱟᱦᱮᱨ ᱛᱷᱟᱱ ᱚᱠᱟᱨᱮ ᱢᱮᱱᱟᱜᱼᱟ? ᱢᱟᱹᱡᱷᱤ ᱛᱷᱟᱱ ᱚᱠᱟᱨᱮ ᱢᱮᱱᱟᱜᱼᱟ? ᱥᱚᱢᱟᱡᱽ ᱨᱮ ᱢᱮᱱᱟᱜᱼᱟ᱾ ᱱᱚᱣᱟ ᱨᱮᱱᱟᱜ ᱦᱤᱸᱥ ᱨᱮ ᱡᱤᱣᱤ ᱛᱟᱞᱟᱨᱮ ᱢᱮᱱᱟᱜᱼᱟ᱾ ᱦᱚᱲᱢᱚ ᱨᱮ ᱡᱤᱣᱤ ᱪᱮᱫ ᱨᱩᱯ ᱨᱮ ᱢᱮᱱᱟᱭᱟ? ᱞᱩᱜᱩ ᱵᱩᱨᱩ ᱨᱮ ᱪᱤᱞᱤ ᱢᱮᱱᱟᱭᱟ? ᱞᱩᱜᱩ ᱞᱩᱢᱟᱹᱝ ᱢᱮᱱᱟᱭᱟ᱾ ᱱᱩᱭ ᱞᱩᱜᱩ ᱵᱩᱨᱩ ᱨᱮ ᱞᱩᱜᱩ ᱞᱩᱢᱟᱹᱝ ᱮ ᱟᱹᱛᱤᱧ ᱠᱟᱱᱛᱮ, ᱴᱩᱰᱟᱹᱝ ᱠᱟᱱᱛᱮ, ᱦᱚᱲᱢᱚ ᱨᱮᱱᱟᱜ ᱵᱩᱫᱽᱫᱷᱤ ᱨᱩᱯᱤ ᱡᱟᱦᱟᱸ ᱜᱷᱟᱱᱴᱟ ᱵᱟᱲᱮ ᱱᱩᱭᱮ ᱯᱚᱨᱤᱪᱟᱞᱚᱱᱮ ᱠᱟᱱᱟ᱾ ᱚᱱᱟᱛᱮ ᱢᱟᱹᱱᱢᱤᱭᱟᱜ ᱡᱤᱣᱤ ᱥᱤᱨᱡᱚᱱ ᱨᱟᱹᱲ ᱪᱟᱞᱟᱜ ᱠᱟᱱᱟ᱾ ᱱᱩᱭ ᱞᱩᱜᱩ ᱵᱩᱨᱩ ᱜᱮ ᱡᱤᱣᱤ ᱠᱟᱱᱟᱭ᱾ ᱱᱩᱭ ᱞᱩᱜᱩ ᱵᱩᱨᱩ ᱨᱮ ᱞᱩᱜᱩ ᱞᱩᱢᱟᱹᱝ ᱨᱩᱯᱤ ᱡᱤᱣᱤ ᱢᱮᱱᱟᱭᱟ᱾ ᱱᱚᱣᱟ ᱜᱮ ᱟᱵᱚᱣᱟᱜ ᱵᱚᱸᱜᱟ ᱦᱩᱢᱴᱤ ᱨᱮ ᱥᱮᱨᱮᱧ ᱢᱮᱱᱟᱜᱼᱟ᱾ ᱱᱚᱣᱟ ᱠᱟᱛᱷᱟ ᱵᱚᱱ ᱥᱮᱨᱮᱧᱟ, ᱠᱟᱛᱷᱟ ᱵᱚᱱ ᱢᱩᱪᱟᱹᱫᱟ᱾ ᱢᱟ ᱮᱱᱠᱷᱟᱱ ᱡᱤᱣᱤ ᱨᱮ ᱠᱟᱱᱦᱮᱲ ᱛᱟᱵᱚᱱ ᱯᱮ᱾ ᱞᱩᱜᱩ ᱵᱩᱨᱩ ᱞᱩᱜᱩ ᱞᱩᱢᱟᱹᱝ ᱫᱚ ᱜᱷᱟᱱᱴᱟ ᱵᱟᱲᱮ ᱞᱟᱹᱣᱲᱤᱭᱟᱹ ᱫᱚ ᱪᱮᱛᱮ ᱛᱮ ᱴᱩᱰᱟᱹᱝ ᱟᱭᱳ, ᱪᱮᱛᱮ ᱛᱮ ᱜᱮᱢᱮ᱾ ᱪᱮᱛᱮ ᱛᱮ ᱴᱩᱰᱟᱹᱝ ᱟᱭᱳ, ᱪᱮᱛᱮ ᱛᱮ ᱜᱮᱢᱮ᱾ ᱦᱮᱸᱥᱮᱞ ᱛᱮ ᱴᱩᱰᱟᱹᱝ ᱟᱭᱳ, ᱞᱩᱜᱩ ᱵᱩᱨᱩ ᱞᱩᱜᱩ ᱞᱩᱢᱟᱹᱝ ᱫᱚ ᱠᱟᱲᱠᱮ ᱛᱮ ᱜᱮᱢᱮᱧ ᱟᱭᱳ, ᱜᱷᱟᱱᱴᱟ ᱵᱟᱲᱮ ᱞᱟᱹᱣᱲᱤᱭᱟᱹ ᱫᱚ ᱛᱚᱲᱮ ᱛᱮ ᱴᱩᱰᱟᱹᱝ ᱟᱭᱳ, ᱛᱤᱨᱭᱳ ᱛᱮ ᱜᱮᱢᱮ᱾ ᱟᱞᱚ ᱥᱮ ᱪᱷᱤᱛᱟᱹᱢ ᱦᱮᱰᱮ ᱥᱤᱭᱟ ᱥᱮ ᱦᱚ᱾ ᱟᱞᱚ ᱥᱮ ᱯᱚᱭᱚᱢᱮ ᱪᱟᱜᱟ ᱫᱤᱭᱟ ᱥᱮ ᱦᱚ᱾ ᱛᱚᱲᱮ ᱛᱮ ᱴᱩᱰᱟᱹᱝ ᱟᱭᱳ, ᱛᱤᱨᱭᱳ ᱛᱮ ᱜᱮᱢᱮ᱾ ᱛᱚᱲᱮ ᱛᱮ ᱴᱩᱰᱟᱹᱝ ᱟᱭᱳ, ᱛᱤᱨᱭᱳ ᱛᱮ ᱜᱮᱢᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱟᱹᱱᱢᱤᱭᱟᱜ ᱦᱚᱲᱢᱚ ᱨᱮ ᱱᱚᱣᱟ ᱜᱮ ᱛᱚᱲᱮᱜᱚᱲ ᱯᱩᱠᱷᱨᱤ ᱠᱟᱱᱟ, ᱱᱚᱣᱟ ᱜᱮ ᱵᱟᱦᱟ ᱵᱟᱸᱫᱮᱞᱟ ᱠᱟᱱᱟ, ᱱᱚᱣᱟ ᱜᱮ ᱞᱩᱜᱩ ᱵᱩᱨᱩ ᱠᱟᱱᱟ, ᱱᱚᱣᱟ ᱨᱮ ᱜᱷᱟᱱᱴᱟ ᱵᱟᱲᱮ ᱧᱩᱛᱩᱢᱟᱱ ᱢᱚᱱᱮ ᱥᱮ ᱫᱤᱢᱟᱜᱽ ᱥᱮ ᱵᱩᱫᱽᱫᱷᱤ ᱢᱮᱱᱟᱜᱼᱟ᱾ ᱱᱚᱣᱟ ᱨᱮ ᱞᱩᱜᱩ ᱵᱩᱨᱩ, ᱞᱩᱜᱩ ᱞᱩᱢᱟᱹᱝ ᱢᱮᱱᱟᱭᱟ᱾ ᱱᱩᱭ ᱦᱚᱲᱢᱚ ᱨᱮ ᱡᱤᱣᱤ ᱟᱹᱛᱤᱧ ᱠᱟᱱᱟᱭ, ᱴᱩᱰᱟᱹᱝ ᱠᱟᱱᱟᱭ᱾ ᱱᱩᱭ ᱞᱩᱜᱩ ᱞᱩᱢᱟᱹᱝ ᱚᱠᱟᱨᱮ ᱟᱹᱛᱤᱧ ᱠᱟᱱᱟᱭ? ᱛᱚᱲᱮ ᱛᱮ ᱴᱩᱰᱟᱹᱝᱟ, ᱛᱚᱲᱮ ᱥᱩᱛᱟᱹᱢ ᱛᱮ ᱴᱩᱰᱟᱹᱝ ᱠᱟᱱᱟ ᱟᱨ ᱛᱤᱨᱭᱳ ᱛᱮ ᱜᱮᱢᱮᱧ ᱠᱟᱱᱟ᱾ ᱢᱟ ᱟᱵᱚᱣᱟᱜ ᱦᱚᱲᱢᱚ ᱢᱟ ᱞᱤᱱ ᱛᱟᱵᱚᱱ ᱯᱮ, ᱛᱤ ᱱᱟᱹᱴᱠᱟᱹ ᱥᱤᱨ ᱛᱟᱵᱚᱱ ᱯᱮ᱾ ᱱᱟᱹᱴᱠᱟᱹ ᱨᱮ ᱞᱤᱴᱤᱡ ᱞᱮᱴᱮᱡ ᱱᱩᱭ ᱫᱚ ᱴᱩᱰᱟᱹᱝ ᱟᱠᱟ ᱵᱷᱮᱫ ᱨᱮᱜᱮ ᱢᱮᱱᱟᱭᱟ᱾ ᱱᱩᱭ ᱴᱩᱰᱟᱹᱝ ᱟᱠᱟ ᱵᱷᱮᱫ ᱛᱮ, ᱛᱟᱞᱟᱛᱮ ᱟᱵᱚᱣᱟᱜ ᱥᱯᱟᱭᱱᱟᱞ ᱠᱚᱨᱰ ᱢᱮᱱᱟᱜ ᱫᱚ, ᱟᱵᱚᱣᱟᱜ ᱡᱟᱝ ᱨᱚᱞᱟ ᱢᱮᱱᱟᱜ ᱫᱚ, ᱱᱚᱣᱟ ᱛᱟᱞᱟᱛᱮ ᱱᱩᱭᱮ ᱜᱮᱢᱮᱧᱚᱜ ᱠᱟᱱᱟ᱾ ᱛᱚᱲᱮ ᱛᱮ ᱴᱩᱰᱟᱹᱝᱟᱜ ᱦᱚᱸ ᱛᱤᱨᱭᱳ ᱛᱮ ᱜᱮᱢᱮᱧ᱾ ᱟᱫᱚ ᱥᱚᱲᱚ ᱨᱤᱯᱩ ᱨᱩᱯᱤ ᱡᱟᱦᱟᱸ ᱥᱤᱛᱟᱹ ᱠᱚ ᱢᱮᱛᱟᱭ ᱠᱟᱱᱟ, ᱟᱞᱚ ᱥᱮ ᱥᱤᱛᱟᱹᱢ ᱦᱮᱴᱮᱡᱮᱭᱟ ᱥᱮ ᱦᱳ, ᱟᱞᱚ ᱥᱮ ᱵᱚᱭᱚᱢ ᱪᱟᱜᱟᱫᱮᱭᱟ ᱥᱮ ᱦᱳ, ᱛᱚᱲᱮ ᱛᱮ ᱴᱩᱰᱟᱹᱝ ᱟᱭᱦᱚ ᱛᱤᱨᱭᱳ ᱛᱮ ᱜᱮᱢᱮᱧ᱾ ᱟᱵᱚ ᱡᱤᱣᱤ ᱨᱮᱱᱟᱜ ᱡᱟᱦᱟᱸ ᱟᱨᱟᱫᱷᱚᱱ, ᱱᱚᱣᱟ ᱜᱮ ᱟᱵᱚᱣᱟᱜ ᱥᱟᱹᱨᱤ ᱫᱷᱚᱨᱚᱢ ᱨᱮᱱᱟᱜ ᱠᱟᱛᱷᱟ ᱠᱟᱱᱟ᱾ ᱫᱷᱟᱹᱨᱛᱤ ᱨᱮ ᱱᱩᱱᱟᱹᱜ ᱥᱚᱡᱷᱮ ᱵᱷᱟᱵᱛᱮ ᱱᱚᱣᱟ ᱨᱮᱱᱟᱜ ᱠᱟᱛᱷᱟ ᱫᱷᱟᱹᱨᱛᱤ ᱨᱮ ᱵᱟᱹᱱᱩᱜᱼᱟ᱾ ᱢᱚᱧᱪᱚᱯᱩᱨᱤ ᱟᱹᱪᱩᱨᱚᱜ ᱠᱟᱱᱟ, ᱦᱩᱨ ᱦᱩᱨ ᱨᱮ ᱴᱷᱟᱹᱠᱩᱨᱮ ᱟᱹᱪᱩᱨ ᱠᱮᱫᱟ᱾ ᱚᱱᱟᱛᱮ ᱴᱷᱟᱹᱠᱩᱨ ᱫᱚ ᱦᱩᱨᱨᱤ ᱠᱚ ᱢᱮᱛᱟᱭᱟ᱾ ᱴᱷᱟᱹᱠᱩᱨᱟᱜ ᱫᱮᱵᱟ ᱥᱮᱵᱟ ᱢᱚᱧᱪᱚᱯᱩᱨ ᱨᱮ ᱟᱵᱚ ᱴᱷᱮᱱ ᱵᱟᱹᱱᱩᱜᱼᱟ᱾ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱛᱟᱞᱟᱛᱮ ᱱᱩᱭᱟᱜ ᱫᱮᱵᱟ ᱥᱮᱵᱟ ᱥᱮᱨᱢᱟᱯᱩᱨ ᱨᱮ ᱥᱮᱱᱚᱜᱼᱟ᱾ ᱱᱩᱭ ᱫᱚ ᱚᱱᱟ ᱤᱥᱤᱱ ᱠᱚᱱᱟᱜ ᱡᱟᱦᱟᱸ ᱤᱭᱟᱹ ᱢᱮᱱᱟᱜ ᱫᱚ, ᱞᱩᱜᱩ ᱵᱩᱨᱩ ᱜᱷᱟᱱᱴᱟ ᱵᱟᱲᱮ ᱟᱯᱟᱞᱮᱫ ᱢᱮᱱᱟᱜ ᱫᱚ, ᱚᱱᱮ ᱰᱷᱚᱸᱰᱚᱨ ᱛᱟᱦᱮᱸ ᱠᱟᱱᱟ᱾ ᱱᱚᱣᱟ ᱰᱷᱚᱸᱰᱚᱨ ᱨᱮ ᱫᱷᱤᱨᱤ ᱜᱚᱨᱥᱤᱱᱤ ᱠᱟᱯᱟᱴ ᱛᱮ ᱵᱚᱸᱜᱟ ᱵᱩᱨᱩᱭ ᱥᱤᱧ ᱫᱚᱦᱚ ᱞᱮᱫ ᱠᱚᱣᱟ᱾ ᱱᱚᱣᱟ ᱟᱹᱪᱩᱨ ᱠᱟᱛᱮ ᱦᱩᱨᱞᱟᱹ ᱛᱮ ᱟᱹᱪᱩᱨ ᱠᱮᱫ ᱠᱷᱟᱱᱮ ᱰᱷᱚᱸᱰᱚᱨ ᱠᱷᱩᱞᱟᱹᱣ ᱮᱱᱟ᱾ ᱦᱩᱨ ᱦᱩᱨ ᱠᱟᱛᱮ ᱥᱟᱱᱟᱢ ᱵᱚᱸᱜᱟ ᱠᱚ ᱩᱰᱩᱠ ᱮᱱᱟ᱾ ᱱᱩᱠᱩ ᱵᱷᱟᱱᱰᱚ ᱛᱟᱞᱟᱛᱮ ᱡᱟᱦᱟᱸᱭ ᱵᱚᱸᱜᱟ ᱠᱚ ᱩᱰᱩᱠ ᱮᱱ ᱜᱮ, ᱱᱩᱠᱩ ᱢᱚᱫᱽᱫᱷᱮ ᱨᱮ ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱞᱤᱴᱟᱹ ᱥᱮ ᱢᱟᱨᱟᱝ ᱵᱩᱨᱩ, ᱫᱷᱚᱨᱚᱢ ᱥᱮ ᱡᱟᱦᱮᱨ ᱮᱨᱟ, ᱱᱩᱠᱩ ᱢᱩᱫᱽᱨᱮ ᱡᱚᱛᱚ ᱠᱷᱚᱱ ᱠᱟᱡᱟᱠ ᱵᱚᱸᱜᱟ ᱦᱩᱭᱩᱜ ᱠᱟᱱᱟᱭ ᱢᱟᱨᱟᱝ ᱵᱩᱨᱩ᱾ ᱚᱱᱟᱛᱮ ᱢᱟᱨᱟᱝ ᱵᱩᱨᱩ ᱦᱤᱨᱞᱟᱹ ᱨᱮᱜᱮ ᱫᱚ ᱟᱵᱚ ᱫᱚ ᱵᱟᱹᱱᱩᱜ ᱵᱚᱱᱟ, ᱴᱷᱟᱹᱠᱩᱨᱟᱜ ᱦᱤᱨᱞᱟᱹ ᱨᱮᱱ ᱠᱟᱱᱟ ᱵᱚ᱾ ᱟᱨ ᱢᱟᱨᱟᱝ ᱵᱩᱨᱩ ᱫᱚ ᱩᱱᱤᱭᱟᱜ ᱦᱤᱸᱥ ᱨᱮ ᱤᱫᱤᱭᱮᱫ ᱵᱚᱱᱟᱭ, ᱟᱹᱜᱩᱭᱮᱫ ᱵᱚᱱᱟᱭ, ᱦᱚᱲᱢᱚᱭ ᱨᱟᱠᱷᱟ ᱫᱚᱦᱚᱭᱮᱫᱟ᱾ ᱱᱩᱭ ᱟᱹᱪᱩᱨᱚᱜ ᱠᱟᱱᱛᱮ ᱟᱵᱚ ᱵᱟᱦᱟ ᱥᱮᱨᱮᱧ ᱨᱮ ᱱᱚᱣᱟ ᱠᱟᱛᱷᱟ ᱢᱮᱱ ᱠᱟᱛᱮ ᱱᱚᱣᱟ ᱠᱟᱛᱷᱟ ᱵᱚᱱ ᱢᱩᱪᱟᱹᱫ ᱟᱵᱚᱱ᱾ ᱛᱤᱱᱟᱹᱜ ᱥᱮᱨᱮᱧ ᱛᱟᱵᱚᱱ ᱵᱟᱵᱟ, ᱛᱤᱱᱟᱹᱜ ᱠᱟᱛᱷᱟ ᱛᱟᱵᱚᱱ, ᱩᱱᱟᱹᱜ ᱞᱟᱹᱭ ᱨᱮᱱᱟᱜ ᱚᱠᱛᱚ ᱵᱟᱵᱚᱱ ᱧᱟᱢ ᱞᱮᱫᱟ, ᱟᱵᱚ ᱮᱦᱚᱵ ᱛᱮᱵᱚᱱ ᱵᱤᱞᱚᱢᱮᱱᱟ᱾ ᱮᱱᱦᱚᱸ ᱡᱟᱦᱟᱸ ᱴᱷᱮᱱ ᱵᱚᱱ ᱟᱸᱡᱚᱢ ᱮᱱᱟ, ᱱᱚᱣᱟ ᱵᱚᱱ ᱠᱟᱱᱦᱮᱲ ᱛᱚᱲᱟᱜ ᱜᱮ, ᱡᱮ ᱦᱮᱸᱥᱟᱜ ᱢᱟᱭ ᱪᱚᱴᱮ ᱨᱮ, ᱡᱟ ᱜᱚᱸᱥᱟᱭ ᱛᱩᱫᱮ ᱫᱚᱭ ᱨᱟᱜᱮ ᱠᱟᱱ, ᱵᱟᱲᱮ ᱢᱟ ᱞᱟᱲᱮ ᱨᱮ, ᱡᱟ ᱜᱚᱸᱥᱟᱭ ᱜᱩᱥᱨᱩᱫ ᱫᱚᱭ ᱥᱟᱦᱟᱭᱮᱫᱟ᱾ ᱚᱱᱟ ᱵᱚᱱ ᱟᱸᱡᱚᱢ ᱜᱮ ᱢᱟ᱾ ᱦᱮᱸᱥᱟᱜ ᱢᱟ ᱪᱚᱴᱮ ᱨᱮ, ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱵᱟᱲᱮ ᱢᱟ ᱞᱟᱲᱮ ᱨᱮ, ᱡᱟ ᱜᱚᱸᱥᱟᱭ ᱜᱚᱛᱨᱚ ᱫᱚᱭ ᱥᱟᱦᱮᱫᱮ᱾ ᱫᱮᱥᱮ ᱪᱚᱝ ᱱᱟᱪᱩᱨᱮ ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱫᱤᱥᱚᱢ ᱪᱚᱝ ᱵᱤᱦᱩᱨᱮ᱾ ᱡᱟᱜᱚ ᱪᱟᱦᱮ ᱜᱚᱛᱨᱚᱱ ᱫᱚ ᱮᱥᱟ ᱦᱤ ᱫᱮ᱾ ᱱᱟ ᱡᱚᱢᱮᱥᱮ ᱱᱟᱭᱠᱮ ᱮᱨᱟ ᱜᱚᱸᱥᱟᱭ ᱛᱩᱢᱫᱟᱜ ᱫᱚ ᱨᱟᱜᱮ ᱠᱟᱱ᱾ ᱱᱟᱛᱮᱱ ᱢᱮᱥᱮ ᱜᱚᱸᱥᱟᱭ ᱮᱨᱟ᱾ ᱡᱟ ᱜᱚᱸᱥᱟᱭ ᱜᱚᱛᱨᱚ ᱨᱮᱫᱚ ᱮᱥᱟ ᱡᱟ ᱜᱚᱸᱥᱟᱭ ᱜᱚᱛᱨᱚ ᱨᱮᱫᱚ ᱮᱥᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱠᱚᱞᱮ ᱵᱟᱞᱮ ᱡᱚᱠᱷᱚᱱ ᱦᱩᱭᱩᱜᱚᱜ ᱠᱟᱱᱟ, ᱟᱵᱚ ᱢᱤᱫᱴᱟᱝ ᱜᱤᱫᱽᱨᱟᱹ ᱠᱚ ᱞᱟᱹᱭ ᱫᱟᱵᱚᱱ ᱡᱮ ᱵᱤᱴᱤ ᱫᱚ ᱫᱟᱨᱮ ᱠᱷᱚᱱᱮ ᱟᱬᱜᱚᱭᱮᱱᱟ, ᱨᱚᱦᱚᱲ ᱯᱚᱯᱚᱲᱚ ᱫᱟᱨᱮ ᱠᱷᱚᱱᱮ ᱟᱬᱜᱚᱭᱮᱱᱟ᱾ ᱪᱚᱞᱚ ᱵᱟᱞᱟᱝ ᱧᱮᱞ ᱟᱹᱜᱩᱭᱮᱭᱟ᱾ ᱮᱸᱜᱟᱛ ᱟᱯᱟᱛ ᱚᱲᱟᱜ ᱨᱮ ᱥᱤᱢ ᱜᱚᱡ ᱠᱟᱛᱮ, ᱫᱟᱠᱟ ᱩᱛᱩ ᱠᱟᱛᱮ, ᱩᱱᱤ ᱵᱤᱴᱤ ᱧᱮᱞ ᱠᱤᱱ ᱪᱟᱞᱟᱜᱼᱟ᱾ ᱱᱩᱭ ᱦᱮᱸᱥᱟᱜ ᱢᱟ ᱪᱚᱴ ᱠᱷᱚᱱ ᱛᱩᱫ ᱮ ᱨᱟᱜ ᱠᱮᱫᱟ᱾ ᱛᱩᱫ ᱫᱚ ᱚᱠᱚᱭ ᱠᱟᱱᱟᱭ? ᱱᱩᱭ ᱜᱮ ᱴᱷᱟᱹᱠᱨᱟᱹᱱ ᱠᱟᱱᱟᱭ᱾ ᱜᱚᱛᱨᱚ ᱫᱚ ᱚᱠᱚᱭ ᱠᱟᱱᱟᱭ? ᱱᱩᱭ ᱜᱮ ᱴᱷᱟᱹᱠᱩᱨ ᱠᱟᱱᱟᱭ᱾ ᱛᱩᱫ ᱮ ᱨᱟᱜ ᱠᱮᱫ ᱠᱷᱟᱱ ᱜᱚᱛᱨᱚ ᱨᱮ ᱥᱟᱸᱦᱮᱫ ᱠᱮᱫᱟ᱾ ᱚᱱᱮ ᱡᱮ ᱥᱟᱸᱦᱮᱫ ᱠᱮᱫ ᱫᱚᱭ, ᱱᱩᱭ ᱦᱚᱲᱢᱚ ᱨᱮ ᱟᱹᱪᱩᱨ ᱟᱠᱟ, ᱵᱤᱦᱩᱨ ᱟᱠᱟ ᱜᱮ ᱢᱮᱱᱟᱭᱟ᱾ ᱢᱤᱫᱴᱟᱝ ᱜᱤᱫᱽᱨᱟᱹ ᱡᱚᱠᱷᱚᱱ ᱜᱮ ᱠᱚᱞᱮ ᱵᱟᱞᱮ ᱩᱭᱩᱜ ᱮᱱᱟ, ᱱᱩᱭ ᱠᱚᱣᱟ ᱢᱮᱱᱛᱮ ᱨᱟᱜᱟᱭ, ᱵᱟᱭ ᱨᱟᱜ ᱞᱮᱠᱷᱟᱱ ᱱᱩᱭ ᱫᱚ ᱵᱟᱹᱴᱤ ᱨᱩ ᱠᱟᱛᱮ, ᱪᱟᱞ ᱫᱟᱞ ᱠᱟᱛᱮ, ᱴᱤᱱ ᱵᱟᱹᱴᱤ ᱵᱟᱡᱟᱣ ᱠᱟᱛᱮ, ᱠᱟᱸᱥᱟ ᱵᱟᱹᱴᱤ ᱨᱩ ᱠᱟᱛᱮ ᱪᱚᱢᱠᱟᱣ ᱦᱚᱪᱚᱭᱟᱠᱚ, ᱨᱟᱜ ᱦᱚᱪᱚᱭᱟᱠᱚ᱾ ᱱᱩᱭ ᱜᱤᱫᱽᱨᱟᱹ ᱯᱚᱭ ᱵᱟᱭ ᱨᱟᱜ ᱞᱮᱠᱷᱟᱱ ᱫᱚ ᱱᱩᱭᱟᱜ ᱡᱤᱣᱤ ᱨᱮ ᱥᱟᱦᱮᱫ ᱵᱟᱝ ᱦᱤᱡᱩᱜᱼᱟ᱾ ᱚᱱᱟᱛᱮ ᱛᱩᱫ ᱮ ᱨᱟᱜ ᱠᱮᱫᱟ, ᱜᱩᱛᱨᱩᱫ ᱮ ᱥᱟᱦᱮᱫ ᱠᱮᱫᱟ᱾ ᱱᱚᱜᱼᱚᱭ ᱡᱮ ᱜᱩᱛᱨᱩᱫ ᱥᱮ ᱴᱷᱟᱹᱠᱩᱨ ᱮ ᱥᱟᱦᱮᱫ ᱠᱮᱫᱟ, ᱡᱤᱣᱤ ᱨᱮ ᱡᱤᱣᱤ ᱪᱟᱹᱞᱩᱭᱮᱱ ᱫᱚ, ᱟᱵᱚ ᱩᱱᱤ ᱜᱤᱫᱽᱨᱟᱹ ᱛᱤᱱᱟᱹᱜ ᱫᱤᱱ ᱵᱟᱧᱪᱟᱣ ᱢᱮᱱᱟᱭ ᱫᱚ, ᱱᱩᱭ ᱫᱚ ᱜᱤᱛᱤᱡ ᱨᱮ, ᱫᱩᱲᱩᱵ ᱨᱮ, ᱡᱟᱹᱯᱤᱫ ᱨᱮ, ᱡᱟᱦᱟᱸ ᱨᱮᱜᱮ ᱠᱟᱹᱢᱤ ᱨᱮ, ᱠᱤᱥᱱᱤ ᱨᱮ, ᱱᱩᱭ ᱫᱚ ᱟᱹᱪᱩᱨ ᱵᱤᱦᱩ ᱟᱠᱟ ᱜᱮ ᱢᱮᱱᱟᱭᱟ ᱦᱚᱲᱢᱚ ᱨᱮ᱾ ᱨᱟᱢᱟ ᱠᱷᱚᱱᱟᱜ ᱩᱵ ᱫᱷᱟᱹᱵᱤᱡ ᱱᱩᱭ ᱡᱤᱣᱤ ᱟᱹᱪᱩᱨᱮ ᱴᱩᱸᱰᱟᱹᱝ ᱟᱠᱟ ᱵᱮᱦᱚᱨ ᱜᱮ ᱢᱮᱱᱟᱭᱟ᱾ ᱱᱚᱣᱟ ᱥᱮᱨᱮᱧ ᱟᱵᱚᱣᱟᱜ ᱡᱚᱢᱥᱤᱢ ᱵᱤᱱᱛᱤ ᱨᱮ ᱵᱟᱦᱟ ᱥᱮᱨᱮᱧ ᱨᱮ ᱟᱹᱲᱛᱤᱜ ᱠᱟᱱᱟ᱾ ᱱᱩᱱ ᱢᱟᱨᱟᱝ ᱩᱪᱪᱚ ᱥᱛᱚᱨ ᱨᱮᱱᱟᱜ, ᱱᱩᱱ ᱢᱟᱨᱟᱝ ᱩᱪᱪᱟᱝᱜᱤᱝ ᱢᱟᱜᱽ ᱨᱮᱱᱟᱜ ᱪᱮᱛᱟᱱ ᱫᱷᱟᱯ ᱨᱮᱱᱟᱜ ᱟᱵᱚᱣᱟᱜ ᱫᱷᱚᱨᱚᱢ ᱠᱟᱱᱟ᱾ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ ᱢᱮᱱᱟᱜᱼᱟ᱾ ᱱᱚᱣᱟ ᱥᱟᱹᱨᱤ ᱫᱷᱚᱨᱚᱢ ᱥᱮ ᱮᱲᱮ ᱫᱷᱚᱨᱚᱢ, ᱱᱚᱣᱟ ᱨᱮᱱᱟᱜ ᱠᱟᱛᱷᱟ ᱫᱚ ᱵᱟᱝ ᱠᱟᱱᱟ᱾ ᱥᱟᱹᱨᱤ ᱫᱷᱚᱨᱚᱢ ᱫᱚ ᱮᱲᱮ ᱥᱚᱸᱜᱮ ᱠᱚᱢᱯᱮᱭᱟᱨᱮᱵᱮᱞ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ, ᱟᱵᱚᱣᱟᱜ ᱠᱟᱛᱷᱟ ᱫᱚ ᱥᱟᱹᱨᱤ ᱫᱷᱚᱨᱚᱢ ᱫᱚ ᱡᱤᱣᱤ ᱨᱮᱱᱟᱜ ᱨᱟᱹᱲ ᱠᱟᱱᱟ, ᱡᱤᱣᱤ ᱨᱮᱱᱟᱜ ᱟᱨᱟᱫᱷᱚᱱ ᱠᱟᱱᱟ᱾ ᱱᱚᱣᱟ ᱥᱮᱨᱮᱧ ᱞᱮᱠᱷᱟᱱ ᱵᱚᱸᱜᱟ ᱠᱚ ᱟᱬᱜᱚᱱᱟ᱾ ᱟᱵᱚ ᱥᱟᱱᱟᱢ ᱟᱛᱳ ᱨᱮᱱ ᱦᱚᱲ ᱠᱚ ᱢᱟᱹᱡᱷᱤ ᱛᱷᱟᱱ, ᱡᱟᱦᱮᱨ ᱛᱷᱟᱱ ᱵᱮᱲᱦᱟᱭ ᱨᱮᱵᱚᱱ ᱛᱟᱦᱮᱱᱟ, ᱯᱟᱧᱪᱮᱛ ᱵᱩᱨᱩ ᱨᱮᱱᱟᱜ ᱫᱮᱵᱟ ᱥᱮᱵᱟ ᱵᱚᱱ ᱠᱚᱨᱟᱣᱟ᱾ ᱱᱚᱣᱟ ᱠᱚ ᱤᱧ ᱫᱮᱥ ᱫᱤᱥᱚᱢ ᱨᱮᱱ ᱥᱟᱱᱟᱢ ᱦᱚᱲ ᱠᱚᱴᱷᱮᱱ ᱱᱮᱦᱚᱨ ᱡᱚᱦᱟᱨ ᱪᱟᱞ ᱠᱟᱛᱮ ᱠᱷᱟᱴᱚ ᱢᱟᱪᱷᱟᱛᱮ ᱡᱚᱢᱥᱤᱢ ᱵᱤᱱᱛᱤ ᱨᱮᱱᱟᱜ ᱱᱚᱣᱟ ᱠᱟᱛᱷᱟᱧ ᱰᱩᱜᱤ ᱠᱮᱫ ᱛᱟᱵᱚᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱯᱟᱧᱪᱮᱛ ᱵᱩᱨᱩ, ᱥᱟᱱᱟᱢ ᱵᱷᱟᱹᱜᱤ ᱛᱟᱦᱮᱱ ᱛᱟᱵᱚᱱ ᱯᱮ᱾ ᱦᱮᱞᱳ᱾ ᱱᱩᱱ ᱜᱷᱟᱹᱲᱤᱡ ᱟᱹᱰᱤ ᱫᱷᱳᱨᱡᱚ ᱫᱚᱦᱚ ᱠᱟᱛᱮ ᱥᱟᱹᱨᱤ ᱫᱷᱚᱨᱚᱢ ᱵᱟᱹᱭᱥᱤ ᱨᱮᱱ ᱯᱟᱨᱥᱮᱛ, ᱫᱷᱟᱹᱨᱛᱤ ᱡᱟᱠᱟᱛ ᱨᱮ ᱥᱟᱹᱨᱤ ᱫᱷᱚᱨᱚᱢ ᱞᱮᱛᱟᱲ ᱜᱮ ᱯᱨᱚᱪᱟᱨ ᱤᱫᱤᱭᱮᱫ ᱥᱟᱹᱨᱤ ᱫᱷᱚᱨᱚᱢ ᱫᱟᱨᱟᱭ ᱠᱟᱱ ᱫᱤᱱ ᱨᱮ ᱜᱚᱴᱟ ᱫᱷᱟᱹᱨᱛᱤ ᱡᱟᱠᱟᱛ ᱨᱮ ᱢᱟᱱᱣᱟ ᱥᱚᱢᱟᱡᱽ ᱡᱟᱦᱟᱸ ᱫᱷᱟᱥᱟᱣ ᱛᱮ ᱪᱟᱞᱟᱜ ᱠᱟᱱᱟ, ᱫᱷᱟᱹᱥᱩᱨᱚᱜ ᱛᱮ ᱪᱟᱞᱟᱜ ᱠᱟᱱᱟ, ᱱᱚᱣᱟ ᱠᱷᱚᱱᱟᱜ ᱵᱟᱧᱪᱟᱣ ᱨᱮᱭᱟᱜ ᱮᱠᱢᱟᱛᱨᱚ ᱰᱟᱦᱟᱨ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱮᱵᱚᱝ ᱪᱮᱫᱟᱜ ᱱᱚᱣᱟ ᱠᱟᱛᱷᱟ ᱵᱚᱱ ᱢᱮᱱ ᱮᱫᱟ, ᱫᱷᱟᱹᱨᱛᱤ ᱨᱮᱱᱟᱜ ᱵᱤᱵᱷᱤᱱᱱᱚ ᱡᱟᱭᱜᱟ ᱨᱮ ᱪᱮᱫᱟᱜ ᱱᱚᱣᱟ ᱠᱟᱛᱷᱟ ᱯᱨᱚᱪᱟᱨᱚᱜ ᱠᱟᱱᱟ, ᱱᱚᱣᱟ ᱠᱚ ᱠᱟᱛᱷᱟ ᱟᱵᱚᱨᱮᱱ ᱜᱩᱨᱩ ᱵᱟᱵᱟ ᱥᱚᱢᱟᱭ ᱠᱤᱥᱠᱩ ᱩᱴᱤ ᱩᱴᱤ ᱟᱵᱚ ᱥᱟᱢᱟᱝ ᱨᱮ ᱞᱟᱹᱭ ᱥᱚᱫᱚᱨᱟᱫ ᱵᱚᱱᱟ᱾ ᱛᱤᱦᱤᱧ ᱡᱟᱦᱟᱸᱭ ᱠᱚ ᱱᱚᱣᱟ ᱠᱟᱛᱷᱟ ᱯᱮ ᱟᱸᱡᱚᱢ ᱠᱮᱫ ᱛᱟᱵᱚᱱᱟ ᱢᱚᱡᱽ ᱛᱮ, ᱡᱩᱫᱤ ᱢᱚᱡᱽ ᱛᱮᱯᱮ ᱟᱸᱡᱚᱢ ᱟᱠᱟᱫ ᱛᱟᱵᱚᱱᱟ, ᱮᱱᱠᱷᱟᱱ ᱫᱷᱟᱹᱨᱛᱤ ᱨᱮᱱᱟᱜ ᱟᱨ ᱡᱟᱦᱟᱸ ᱫᱷᱚᱨᱚᱢ ᱨᱮᱭᱟᱜ ᱠᱟᱛᱷᱟ ᱜᱮ, ᱡᱟᱦᱟᱸ ᱛᱤᱱᱟᱹᱜ ᱞᱳᱵᱷ ᱞᱟᱞᱚᱪ ᱥᱟᱢᱟᱝ ᱨᱮ ᱫᱚᱦᱚ ᱠᱟᱛᱮ ᱟᱯᱮ ᱴᱷᱮᱱ ᱡᱩᱫᱤ ᱮᱴᱟᱜ ᱫᱷᱚᱨᱚᱢ ᱨᱮᱱ ᱦᱚᱲ ᱠᱚ ᱦᱤᱡᱩᱜᱼᱟ, ᱮᱴᱟᱜ ᱫᱷᱚᱨᱚᱢ ᱨᱮ ᱵᱟᱯᱮ ᱪᱟᱞᱟᱜᱼᱟ᱾ ᱮᱠᱢᱟᱛᱨᱚ ᱡᱟᱦᱟᱱᱟᱜ ᱜᱩᱨᱩ ᱵᱟᱵᱟ ᱦᱚᱸ ᱡᱟᱹᱱᱤᱡ ᱡᱟᱦᱟᱱᱟᱜ ᱢᱮᱱ ᱞᱟᱹᱜᱤᱫᱚᱜ ᱠᱟᱱᱟ᱾ ᱦᱮᱸ, ᱦᱮᱸ᱾ ᱮᱠᱫᱚᱢ᱾ ᱮᱠᱢᱟᱛᱨᱚ ᱥᱟᱹᱨᱤ ᱫᱷᱚᱨᱚᱢ ᱦᱚᱨᱟ ᱜᱮ ᱦᱩᱭᱩᱜ ᱠᱟᱱᱟ ᱥᱚᱨᱮᱥ ᱦᱚᱨᱟ ᱫᱷᱟᱹᱨᱛᱤ ᱡᱟᱠᱟᱛ ᱨᱮ ᱟᱵᱚ ᱡᱩᱫᱤ ᱵᱟᱧᱪᱟᱜ ᱥᱟᱱᱟᱭᱮᱫ ᱵᱚᱱᱟ᱾ ᱪᱮᱫᱟᱜ? ᱥᱟᱹᱨᱤ ᱫᱷᱚᱨᱚᱢ ᱫᱚ ᱫᱷᱟᱹᱨᱛᱤ ᱨᱮᱱᱟᱜ ᱦᱚᱭ ᱦᱤᱸᱥᱤᱫ ᱨᱮᱭᱟᱜ ᱠᱟᱛᱷᱟᱭ ᱢᱮᱱᱟ᱾ ᱥᱟᱹᱨᱤ ᱫᱷᱚᱨᱚᱢ ᱫᱚ ᱫᱷᱟᱹᱨᱛᱤ ᱨᱮᱭᱟᱜ ᱫᱟᱜ ᱫᱟᱨᱦᱟ ᱨᱮᱭᱟᱜ ᱠᱟᱛᱷᱟᱭ ᱢᱮᱱᱟ᱾ ᱥᱟᱹᱨᱤ ᱫᱷᱚᱨᱚᱢ ᱫᱚ ᱫᱷᱟᱹᱨᱛᱤ ᱨᱮᱱᱟᱜ ᱚᱛ ᱦᱟᱥᱟ ᱨᱮᱭᱟᱜ ᱠᱟᱛᱷᱟᱭ ᱢᱮᱱᱟ᱾ ᱟᱨ ᱱᱚᱣᱟ ᱠᱚ ᱵᱟᱝ ᱛᱟᱦᱮᱱ ᱠᱷᱟᱱ ᱢᱟᱱᱣᱟ ᱵᱟᱠᱚ ᱵᱟᱧᱪᱟᱣ ᱫᱟᱲᱮᱭᱟᱜᱼᱟ᱾ ᱮᱠᱷᱮᱱ ᱥᱟᱱᱛᱟᱲ ᱞᱟᱹᱜᱤᱫ ᱫᱚ ᱵᱟᱝ, ᱡᱩᱫᱤ ᱜᱚᱴᱟ ᱫᱷᱟᱹᱨᱛᱤ ᱨᱮᱱ ᱦᱚᱲ ᱥᱟᱹᱨᱤ ᱫᱷᱚᱨᱚᱢ ᱠᱚ ᱟᱯᱱᱟᱨᱟ, ᱫᱷᱚᱨᱚᱢ ᱧᱩᱛᱩᱢ ᱛᱮ ᱡᱟᱦᱟᱸ ᱠᱟᱹᱭᱡᱟᱹ ᱠᱷᱟᱹᱯᱟᱹᱨᱤ ᱵᱟᱝ ᱦᱩᱭᱩᱜ ᱠᱟᱱᱟ, ᱱᱚᱣᱟ ᱫᱚ ᱵᱟᱝ ᱦᱩᱭᱩᱜᱼᱟ᱾ ᱫᱷᱚᱨᱚᱢ ᱧᱩᱛᱩᱢ ᱨᱮ ᱡᱟᱦᱟᱸ ᱴᱷᱮᱞᱟ ᱴᱷᱮᱞᱤ, ᱨᱚᱲ ᱨᱚᱯᱚᱲ, ᱡᱷᱚᱜᱽᱲᱟ ᱡᱷᱟᱹᱴᱤ ᱦᱩᱭᱩᱜ ᱠᱟᱱᱟ, ᱱᱚᱣᱟ ᱫᱚ ᱟᱫᱚ ᱫᱷᱟᱹᱨᱛᱤ ᱨᱮ ᱟᱫᱚ ᱵᱟᱝ ᱦᱩᱭᱩᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱱᱤᱛᱚᱜ ᱫᱚ ᱟᱜᱽᱨᱟᱥᱚᱱ ᱪᱟᱹᱞᱩᱜ ᱠᱟᱱᱟ᱾ ᱢᱤᱫᱴᱟᱝ ᱫᱷᱚᱨᱢᱚ ᱟᱨ ᱢᱤᱫᱴᱟᱝ ᱫᱷᱚᱨᱢᱚ ᱪᱮᱛᱟᱱ ᱟᱜᱽᱨᱟᱥᱤ ᱢᱚᱱᱳᱵᱷᱟᱵ ᱟᱛᱮᱫ ᱱᱚᱣᱟ ᱫᱤᱥᱚᱢ ᱛᱟᱞᱟᱨᱮ ᱟᱭᱟᱜ ᱡᱟᱦᱟᱸ ᱵᱮᱣᱦᱟᱨ, ᱨᱚᱲ, ᱞᱟᱸᱫᱟ, ᱠᱟᱹᱢᱤ ᱠᱟᱹᱥᱱᱤ, ᱱᱚᱝᱠᱟᱱᱟᱜ ᱪᱤᱛᱟᱹᱨ ᱧᱮᱞᱚᱜ ᱠᱟᱱᱟ, ᱡᱟᱦᱟᱸ ᱫᱚ ᱫᱟᱨᱟᱭ ᱠᱟᱱ ᱫᱤᱱ ᱨᱮ ᱢᱟᱱᱣᱟ ᱥᱚᱢᱟᱡᱽ ᱫᱷᱚᱝᱥᱚᱜᱼᱟ᱾ ᱚᱱᱟ ᱦᱚᱛᱮᱡ ᱛᱮ ᱥᱟᱹᱨᱤ ᱫᱷᱚᱨᱚᱢ ᱪᱮᱫᱟᱜ ᱞᱟᱹᱠᱛᱤ, ᱱᱚᱣᱟ ᱠᱟᱛᱷᱟ ᱞᱟᱹᱭ